ᱟᱢ ᱯᱟᱡᱷᱟᱲ, ᱢᱟᱲᱟᱝ ᱟᱜ ᱫᱟᱞᱮᱢ ᱦᱤᱲᱤᱧ ᱠᱮᱜᱼᱟ ᱟᱨᱮᱢ ᱜᱷᱮᱨᱟᱣ ᱵᱟᱲᱟᱧ ᱠᱟᱱᱟ᱾ ᱵᱟᱝᱟ ᱢᱟᱹᱞᱤᱱ, ᱤᱧ ᱫᱚ ᱮᱱ ᱦᱤᱞᱳᱜᱟᱜ ᱠᱟᱛᱷᱟ ᱫᱚ ᱵᱟᱹᱧ ᱦᱤᱲᱤᱧ ᱟᱠᱟᱫᱼᱟ᱾ ᱩᱭᱦᱟᱹᱨ ᱟᱠᱟᱫ ᱠᱷᱟᱹᱛᱤᱨ ᱛᱮᱜᱮ ᱱᱚᱰᱮ ᱛᱟᱺᱜᱤ ᱛᱟᱲᱟᱜ ᱨᱮ ᱢᱮᱱᱟᱜ ᱠᱟᱫᱤᱧᱟ᱾ ᱟᱢ ᱫᱚ ᱵᱟᱹᱧ ᱟᱲᱟᱜ ᱢᱮᱭᱟ ᱢᱟᱹᱞᱤᱱ᱾ ᱟᱢᱟᱜ ᱚᱱᱟ ᱵᱟᱦᱟ ᱵᱟᱜᱟᱱ ᱛᱟᱞᱟᱨᱮ ᱠᱷᱮᱞᱰᱩ ᱮᱱᱮᱡ ᱥᱟᱱᱟᱧ ᱠᱟᱱᱟ᱾ ᱫᱮᱞᱟ᱾ ᱵᱟᱝᱟ, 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 ᱚᱱᱠᱟ ᱵᱟᱹᱲᱤᱡ ᱟᱞᱚᱢ ᱠᱟᱹᱢᱤᱭᱟ᱾ ᱵᱟᱝᱟ, ᱟᱲᱟᱜ ᱠᱟᱹᱧ ᱢᱮ ᱤᱧ ᱫᱚ᱾ ᱛᱮᱦᱮᱧ ᱫᱚ ᱮᱠᱞᱟ ᱨᱮᱜᱤᱧ ᱧᱟᱢ ᱟᱠᱟᱫ ᱢᱮᱭᱟ, ᱵᱟᱹᱧ ᱵᱟᱹᱜᱤᱭᱟᱢᱟ᱾ ᱫᱮᱞᱟ ᱱᱟ, ᱫᱮᱞᱟ᱾ ᱮ ᱢᱟᱹᱞᱤᱱ, ᱟᱢᱟᱜ ᱚᱱᱟ ᱵᱟᱦᱟ ᱵᱟᱜᱟᱱ ᱛᱟᱞᱟᱨᱮ ᱠᱷᱮᱞᱰᱩ ᱮᱱᱮᱡ ᱥᱟᱱᱟᱧ ᱠᱟᱱᱟ᱾ ᱵᱟᱝᱟ, ᱵᱟᱝᱟ᱾ ᱫᱮᱞᱟ᱾ ᱤᱧ ᱫᱚ ᱦᱩᱭᱩᱜ ᱠᱟᱱᱟ ᱯᱟᱡᱷᱟᱲ᱾ ᱥᱤᱢ ᱵᱩᱥᱟᱹᱜ ᱞᱮᱠᱟ ᱟᱢ ᱫᱚᱞᱟᱝ ᱟᱞᱚ ᱤᱫᱤ ᱢᱮᱭᱟ᱾ ᱮ ᱫᱮᱞᱟ, ᱫᱮᱞᱟ᱾ ᱯᱟᱡᱷᱟᱲ, ᱟᱲᱟᱜ ᱠᱟᱹᱧ ᱢᱮ, ᱵᱟᱝᱠᱷᱟᱱ ᱫᱚ ᱵᱮᱥ ᱵᱟᱝ ᱦᱩᱭᱩᱜᱼᱟ᱾ ᱤᱧ ᱪᱮᱛᱟᱱ ᱨᱮ ᱵᱟᱹᱲᱤᱡ ᱟᱞᱚᱢ ᱠᱟᱹᱢᱤᱭᱟ᱾ ᱫᱮᱞᱟ᱾ ᱵᱟᱝ᱾ ᱫᱮᱞᱟ ᱱᱟ, ᱫᱮᱞᱟ᱾ ᱚᱠᱚᱭ ᱚᱠᱟᱨᱮ ᱢᱮᱱᱟᱜ ᱯᱮᱭᱟ? ᱫᱩ ᱮ ᱢᱟᱹᱞᱤᱱ, ᱦᱚᱲᱤᱧ ᱦᱚᱦᱚ ᱛᱮᱦᱮᱧ ᱫᱚ ᱮᱠᱞᱟ ᱨᱤᱧ ᱧᱟᱢ ᱟᱠᱟᱫ ᱢᱮᱭᱟ ᱱᱚᱣᱟ ᱵᱤᱪᱚᱱ ᱵᱟᱜᱟᱱ ᱨᱮ᱾ ᱫᱟᱭᱟ ᱠᱟᱛᱮ ᱫᱮᱞᱟ ᱱᱟ, ᱫᱮᱞᱟ᱾ ᱵᱟᱝ᱾ ᱢᱟᱹᱞᱤᱱ, ᱦᱮᱸ, ᱢᱟᱹᱞᱤᱱ ᱫᱚ ᱩᱱᱤ ᱫᱚ ᱚᱠᱚᱭ ᱥᱟᱞᱟᱜ ᱛᱟᱯᱟᱢ ᱠᱟᱱᱟᱭ? ᱛᱟᱯᱟᱢ ᱠᱟᱱᱟᱭ᱾ ᱭᱟ, ᱫᱟᱞ ᱦᱚᱪᱚᱜ ᱠᱟᱱᱟᱭ ᱭᱟ, ᱪᱮᱫ ᱪᱚᱝ? ᱭᱟ, ᱩᱰᱤ ᱛᱤ ᱛᱮᱜᱮ ᱛᱟᱯᱟᱢ ᱠᱟᱱᱟ᱾ ᱛᱟᱯᱟᱢ ᱜᱮᱭᱟ ᱵᱟᱝ ᱭᱟ? ᱦᱮᱸ, ᱱᱩᱭ ᱢᱟ ᱯᱟᱡᱷᱟᱲ ᱞᱮᱠᱟᱭ ᱧᱮᱞᱚᱜ ᱠᱟᱱᱟ, ᱦᱮᱸ? ᱯᱮᱭᱟ, ᱟᱨᱟᱜ ᱞᱩᱛᱩᱨ ᱛᱮ ᱦᱚᱨᱚᱜ ᱟᱠᱟᱫ ᱥᱩᱛᱟᱹ ᱜᱮ, ᱭᱟ, ᱯᱟᱡᱷᱟᱲ ᱴᱷᱮᱱᱮ ᱯᱟᱲᱟᱣ ᱟᱠᱟᱱ ᱢᱮᱱ ᱫᱚ᱾ ᱯᱩᱨᱟᱹ ᱦᱟᱞᱚ ᱦᱚᱪᱚᱭᱮᱱᱟ᱾ ᱦᱟᱞᱚ ᱦᱚᱪᱚᱭᱮᱱᱟ, ᱛᱮᱦᱮᱧ ᱫᱚ ᱢᱟᱹᱞᱤᱱ ᱫᱚ ᱵᱟᱭ ᱵᱟᱧᱪᱟᱜᱼᱟ᱾ ᱵᱟᱝᱟ, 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 ᱵᱟᱝᱟ᱾ ᱟᱞᱟᱝ, ᱟᱢ ᱦᱚᱸ ᱢᱟᱹᱞᱤᱱᱮᱢ ᱠᱩᱥᱤᱭᱟᱭ ᱠᱟᱱᱟ, ᱤᱧ ᱦᱚᱸ ᱢᱟᱹᱞᱤᱱᱤᱧ ᱠᱩᱥᱤᱭᱟᱭ ᱠᱟᱱᱟ᱾ ᱤᱧ ᱦᱚᱸ ᱢᱟᱹᱞᱤᱱᱤᱧ ᱠᱩᱥᱤᱭᱟᱭ ᱠᱟᱱᱟ, ᱟᱢ ᱦᱚᱸ ᱢᱟᱹᱞᱤᱱᱮᱢ ᱠᱩᱥᱤᱭᱟᱭ ᱠᱟᱱᱟ᱾ ᱟᱢ ᱦᱚᱸ ᱢᱟᱹᱞᱤᱱᱮᱢ ᱠᱩᱥᱤᱭᱟᱭ ᱠᱟᱱᱟ, ᱤᱧ ᱦᱚᱸ ᱢᱟᱹᱞᱤᱱᱤᱧ ᱠᱩᱥᱤᱭᱟᱭ ᱠᱟᱱᱟ᱾ ᱟᱢ ᱦᱚᱸ ᱢᱟᱹᱞᱤᱱᱮᱢ ᱠᱩᱥᱤᱭᱟᱭ ᱠᱟᱱᱟ, ᱤᱧ ᱦᱚᱸ ᱢᱟᱹᱞᱤᱱᱤᱧ ᱠᱩᱥᱤᱭᱟᱭ ᱠᱟᱱᱟ᱾ ᱢᱮᱱᱠᱷᱟᱱ ᱛᱮᱦᱮᱧ ᱡᱩᱫᱤ ᱢᱟᱹᱞᱤᱱᱟᱜ ᱡᱟᱦᱟᱸ ᱪᱤᱠᱟᱹᱜᱼᱟ, ᱥᱮ ᱟᱢᱤᱡ ᱮ ᱦᱩᱭᱩᱜᱼᱟ, ᱥᱮ ᱤᱧᱤᱡ ᱮ ᱦᱩᱭᱩᱜᱼᱟ, ᱥᱮ ᱤᱧᱤᱡ ᱮ ᱦᱩᱭᱩᱜᱼᱟ, ᱥᱮ ᱟᱢᱤᱡ ᱮ ᱦᱩᱭᱩᱜᱼᱟ, ᱥᱮ ᱟᱢᱤᱡ ᱮ ᱦᱩᱭᱩᱜᱼᱟ, ᱥᱮ ᱤᱧᱤᱡ ᱮ ᱦᱩᱭᱩᱜᱼᱟ᱾ ᱵᱟᱝᱟ᱾ ᱟᱞᱟᱝ ᱤᱧ ᱢᱟ ᱵᱟᱝ ᱦᱩᱭᱩᱜ ᱠᱟᱱᱟ, ᱟᱡ ᱦᱚᱸ ᱵᱟᱞᱟᱝ ᱦᱩᱭ ᱦᱚᱪᱚᱭᱟ᱾ ᱛᱮᱦᱮᱧ ᱞᱟᱝ ᱵᱟᱧᱪᱟᱣᱮᱭᱟ᱾ ᱵᱟᱧᱪᱟᱣᱮᱭᱟ ᱞᱟᱝ᱾ ᱤᱱᱟᱹ ᱠᱷᱟᱱ ᱫᱚ ᱵᱟᱱᱟ ᱦᱚᱲᱤᱡ ᱮ ᱦᱩᱭᱩᱜᱼᱟ᱾ ᱪᱤᱠᱟᱹᱜ ᱭᱟᱞᱟᱝ? ᱡᱟᱦᱟᱸ ᱪᱤᱠᱟᱹᱭᱟᱞᱟᱝ, ᱢᱟᱲᱟᱝ ᱵᱟᱧᱪᱟᱣ ᱞᱮᱱ ᱜᱮ᱾ ᱚ, ᱦᱳᱭ, ᱪᱚᱞᱚ, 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 ᱪᱚᱞᱚ᱾ ᱱᱟᱥᱮᱱᱟᱜ, ᱱᱟᱥᱮᱱᱟᱜ᱾ ᱫᱩᱜ ᱜᱮᱞᱤᱧ ᱦᱮᱡ ᱟᱠᱟᱱᱟ, ᱫᱩᱜ ᱜᱮᱞᱤᱧ ᱦᱮᱡ ᱟᱠᱟᱱᱟ᱾ ᱯᱟᱡᱷᱟᱲ, ᱯᱟᱡᱷᱟᱲ, ᱟᱢ ᱟᱹᱵᱤᱱ? ᱦᱮᱸ? ᱟᱹᱵᱤᱱ ᱤᱧᱟᱹᱜ ᱫᱩᱞᱟᱹᱲ ᱛᱟᱞᱟᱨᱮ ᱮᱱᱴᱨᱤ ᱠᱟᱜ ᱵᱤᱱ᱾ ᱭᱟ, ᱟᱹᱞᱤᱧ ᱦᱚᱸᱞᱤᱧ ᱫᱩᱞᱟᱹᱲ ᱟᱠᱟᱫ ᱢᱮᱱᱛᱮᱞᱤᱧ ᱦᱮᱡ ᱟᱠᱟᱱᱟ᱾ ᱧᱮᱞ ᱢᱮ, ᱱᱩᱭ ᱦᱚᱸᱭ ᱫᱩᱞᱟᱹᱲ ᱟᱠᱟᱱᱟ, ᱦᱮᱸ? ᱤᱧ ᱦᱚᱸᱧ ᱫᱩᱞᱟᱹᱲ ᱟᱹᱰᱤ ᱟᱠᱟᱱᱟ᱾ ᱛᱮᱜᱮ ᱦᱚᱨᱚ ᱪᱟᱵᱟ ᱠᱤᱫᱤᱧ, ᱦᱚᱨᱚ ᱵᱚᱨᱚ ᱪᱟᱵᱟ ᱠᱤᱫᱤᱧ᱾ ᱭᱟ, ᱤᱧ ᱦᱚᱸᱧ ᱫᱩᱞᱟᱹᱲ ᱟᱠᱟᱫ ᱫᱚ᱾ ᱚᱱᱟ ᱠᱟᱛᱷᱟ ᱜᱮᱛᱚ, ᱟᱢ ᱫᱚ ᱢᱮᱱᱠᱷᱟᱱ ᱯᱩᱨᱟᱹᱢ ᱦᱟᱞᱚ ᱩᱛᱟᱹᱨ ᱟᱠᱟᱱᱟ᱾ ᱟᱹᱞᱤᱧ ᱫᱚ ᱱᱤᱛᱚᱜ ᱫᱷᱟᱹᱵᱤᱡ ᱤᱧ ᱢᱟ ᱛᱤ ᱦᱚᱸ ᱵᱟᱹᱧ ᱡᱚᱴᱮᱫ ᱤᱧᱟᱹᱜ ᱵᱚᱦᱚᱜ ᱩᱵ ᱦᱚᱸ ᱟᱹᱣᱨᱤᱧ ᱡᱚᱴᱮᱫ ᱮᱭᱟ᱾ ᱭᱟ, ᱟᱹᱵᱤᱱ ᱤᱧᱟᱹᱜ ᱡᱚᱢ ᱤᱭᱟᱹ ᱨᱮ ᱛᱚᱠᱚ ᱫᱷᱩᱲᱤ ᱵᱤᱱ ᱮᱨᱚᱜ ᱠᱟᱱᱟ, ᱴᱚᱭᱟ ᱥᱟᱲᱟ᱾ ᱫᱷᱩᱲᱤ ᱛᱤᱱ ᱨᱮᱢ ᱮᱨᱟᱜᱼᱟ? ᱟᱹᱜᱩ ᱞᱮᱜᱼᱟ᱾ ᱤᱧ ᱫᱚ ᱫᱷᱩᱲᱤ ᱫᱚ ᱛᱤᱨᱮᱧ ᱮᱨ ᱠᱮᱜᱼᱟ? ᱟᱨ ᱚᱠᱟᱨᱮ ᱫᱟᱠᱟ ᱫᱚ ᱡᱚᱡᱚᱢ ᱠᱟᱱᱟ? ᱱᱚᱰᱮ ᱢᱟᱭᱟ ᱢᱟᱹᱞᱤᱱᱮ ᱛᱟᱯᱟᱢᱮ ᱠᱟᱱᱟ᱾ ᱢᱟᱹᱞᱤᱱᱮ ᱛᱟᱯᱟᱢᱮ ᱠᱟᱱᱟ᱾ ᱮᱭ, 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 ᱟᱸᱡᱚᱢ ᱵᱤᱱ᱾ ᱦᱮᱸ᱾ ᱭᱟ, ᱦᱟᱞᱚ ᱴᱟᱭᱤᱢ ᱨᱮ ᱟᱹᱵᱤᱱ ᱜᱮᱵᱤᱱ ᱮᱱᱴᱨᱤᱭᱟ ᱪᱮᱫ? ᱟᱹᱵᱤᱱ ᱪᱮᱫ ᱠᱟᱛᱷᱟ ᱵᱟᱹᱵᱤᱱ ᱵᱩᱡᱷᱟᱹᱣᱮᱫᱼᱟ? ᱮ ᱯᱟᱡᱷᱟ, ᱤᱧ ᱡᱚᱦᱟᱨᱟᱢ ᱠᱟᱱᱟ ᱭᱟ, ᱡᱚᱦᱟᱨᱟᱢ ᱠᱟᱱᱟ᱾ ᱱᱩᱭ ᱫᱚ ᱟᱹᱞᱤᱧ ᱠᱟᱱᱟ ᱭᱟ, ᱱᱩᱭ ᱫᱚ ᱟᱹᱞᱤᱧ ᱠᱟᱱᱟ᱾ ᱢᱟᱹᱞᱤᱱᱤ ᱫᱚ ᱤᱧ, ᱭᱟ, ᱚᱱᱛᱮ ᱨᱮ ᱠᱷᱟᱲᱭᱟ ᱠᱩᱲᱤ ᱠᱚ, ᱚᱠᱚᱭ ᱪᱷᱟᱹᱰᱩᱭ ᱨᱟᱺᱰᱤ ᱠᱚᱠᱚ ᱛᱟᱦᱮᱸ ᱠᱚᱜᱼᱟ, ᱩᱱᱠᱩ ᱠᱚ ᱧᱮᱞ᱾ ᱨᱟᱹᱜᱤ ᱛᱮᱭᱟᱭ ᱫᱩᱲᱩᱵ ᱠᱟᱱᱟᱭ, ᱦᱮᱸ? ᱟᱨᱦᱚᱸᱭ ᱵᱮᱨᱮᱫ ᱠᱟᱱᱟ᱾ ᱤᱡᱟᱭ, ᱤᱡᱟᱭ, ᱱᱤᱛᱚᱜ ᱤᱡᱟᱭ᱾ ᱧᱮᱞ ᱵᱤᱱ, ᱚᱠᱟ ᱞᱮᱠᱟᱧ ᱯᱤᱴᱟᱭ ᱵᱤᱱᱟ, ᱤᱧᱟᱹᱜ ᱵᱚᱰᱤ ᱧᱮᱞᱟᱵᱤᱱ᱾ ᱜᱟᱢᱪᱷᱟᱭ ᱜᱤᱰᱤ ᱠᱟᱫᱟ, ᱵᱟᱭ ᱫᱟᱲᱮᱭᱟᱫᱟ᱾ ᱛᱮᱦᱮᱧ ᱫᱚᱧ ᱢᱟᱨ ᱵᱤᱱᱟ, ᱛᱮᱦᱮᱧ ᱫᱚ ᱢᱟᱨ ᱵᱤᱱᱟᱹᱧ, ᱧᱮᱞᱮᱭᱟ ᱵᱤᱱ᱾ ᱯᱟᱹᱛᱭᱟᱹᱣ ᱮᱱᱟᱞᱤᱧ, ᱟᱢᱤᱡ ᱠᱟᱱᱟ᱾ ᱟᱹᱰᱤ ᱨᱟᱹᱜᱤ ᱜᱮᱭᱟᱢ᱾ ᱩᱱᱟᱹᱜ ᱢᱟᱨᱟᱝ ᱞᱟᱡ ᱛᱟᱢ ᱫᱚ ᱪᱮᱫ ᱵᱚᱥᱛᱟ ᱨᱮ ᱥᱟᱢᱵᱟᱣ ᱟᱠᱟᱫ ᱥᱮ ᱪᱮᱫ ᱠᱚ? ᱤᱫᱤ ᱠᱷᱟᱱᱮᱢ ᱤᱫᱤᱭᱟ, ᱤᱫᱤ ᱠᱷᱟᱱᱮᱢ ᱟᱹᱵᱤᱱ ᱞᱮᱠᱟᱱ ᱛᱤᱱᱟᱹᱜ ᱠᱟᱹᱦᱩ ᱠᱩᱲᱤ ᱱᱚᱣᱟ ᱵᱷᱤᱛᱨᱤ ᱨᱮ ᱢᱮᱱᱟᱜ ᱠᱚᱣᱟ, ᱟᱹᱵᱤᱱ ᱞᱮᱠᱟᱱ ᱦᱚᱲ ᱫᱚ ᱛᱤᱱᱟᱹᱜ ᱱᱚᱣᱟ ᱞᱟᱡ ᱵᱷᱤᱛᱨᱤ ᱥᱟᱢᱵᱟᱣ ᱟᱠᱟᱫ ᱠᱚᱣᱟ, ᱵᱟᱲᱟᱭᱟ ᱵᱤᱱ? ᱧᱩᱛᱩᱢ ᱛᱤᱧ ᱯᱟᱸᱪᱡᱷᱟᱲ᱾ ᱤᱭᱟᱹ, ᱟᱞᱟᱝ ᱞᱮᱠᱟᱱ ᱠᱚ ᱤᱭᱟᱹ ᱚᱸᱰᱮ ᱞᱟᱡ ᱨᱮᱫᱚ ᱦᱮᱱᱟᱜ ᱠᱚᱣᱟ᱾ ᱟᱞᱟᱝ ᱵᱟᱞᱟᱝ ᱛᱟᱯᱟᱢ, ᱵᱟᱞᱟᱝ ᱛᱟᱯᱟᱢ᱾ ᱟᱹᱵᱤᱱ ᱞᱮᱠᱟᱱ ᱠᱚ ᱦᱟᱡᱟᱨ ᱦᱟᱡᱟᱨ ᱤᱧᱟᱹᱜ ᱞᱟᱡ ᱨᱮᱠᱚ ᱵᱚᱞᱚ ᱟᱠᱟᱱᱟ᱾ ᱟᱹᱵᱤᱱ ᱫᱚ ᱡᱚᱦᱟᱨᱟᱹᱧ ᱠᱟᱱᱟ ᱵᱤᱱ, ᱵᱟᱠᱷᱟᱡ ᱫᱚᱧ ᱞᱟᱠᱚᱵ ᱵᱤᱱᱟ᱾ ᱵᱟᱝ, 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 ᱵᱟᱝ᱾ ᱟᱞᱚᱢ ᱞᱟᱹᱭᱟ, ᱱᱤᱭᱟᱹ ᱢᱟᱲᱟᱝ ᱟᱹᱞᱤᱧᱟᱜ ᱫᱩᱞᱟᱹᱲ ᱛᱟᱞᱟᱨᱮ ᱟᱹᱵᱤᱱ ᱵᱤᱱ ᱵᱟᱹᱞᱤᱧ ᱵᱚᱞᱚᱱᱟ᱾ ᱫᱚᱞ ᱠᱷᱚᱞᱮᱜᱼᱟ ᱵᱤᱱ᱾ ᱵᱟᱹᱞᱤᱧ ᱫᱚᱞ ᱠᱷᱚᱞᱟ᱾ ᱦᱟᱯᱮ, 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 ᱱᱟᱥᱮᱱᱟᱜ, ᱱᱟᱥᱮᱱᱟᱜ᱾ ᱮᱭ, ᱪᱮᱫ ᱞᱟᱝ ᱪᱤᱠᱟᱹᱭᱟ? ᱪᱮᱫ ᱞᱟᱝ ᱵᱩᱫᱷᱤᱭᱟ? ᱪᱮᱫ ᱞᱟᱝ ᱵᱩᱫᱷᱤᱭᱟ, ᱦᱮᱸ? ᱵᱮᱥ ᱛᱮᱵᱚᱱ ᱨᱚᱯᱚᱲᱟ, ᱦᱮᱸ? ᱦᱮᱸ, ᱵᱮᱥ ᱛᱮᱵᱚᱱ ᱨᱚᱯᱚᱲᱟ, ᱦᱮᱸ? ᱦᱟᱯᱮ, ᱤᱭᱟᱹ ᱵᱷᱟᱜᱟᱣ ᱞᱮᱱ ᱜᱮ᱾ ᱮ ᱢᱟ, ᱮ ᱱᱟ, ᱤᱧ ᱫᱚ ᱠᱚ ᱪᱤᱠᱟᱹᱭ ᱠᱟᱱᱟ ᱢᱟᱥᱮ? ᱮ ᱱᱟ, ᱯᱮ ᱦᱚᱲ ᱢᱮᱥᱟ ᱠᱟᱛᱮ ᱯᱮ ᱞᱮᱴᱚ ᱞᱮᱠᱟ ᱠᱚ ᱜᱷᱟᱱᱴᱚᱭ ᱠᱟᱱ ᱫᱚ᱾ ᱦᱮ ᱵᱷᱚᱜᱚᱵᱟᱱ, ᱮ ᱱᱟ, ᱪᱤᱠᱟᱹᱭ ᱠᱟᱱᱟ ᱠᱚ ᱤᱧ ᱫᱚ ᱢᱟᱥᱮ? ᱱᱚᱜᱼᱚ ᱱᱚᱝᱠᱟ ᱮᱠᱞᱟ ᱦᱤᱡᱩᱜ ᱟᱨ ᱠᱚ ᱮᱥᱮᱫ ᱵᱟᱲᱟᱭᱮᱭᱟ᱾ ᱪᱮᱫ ᱤᱧ ᱵᱩᱫᱷᱤᱭᱟ, ᱪᱮᱫ ᱤᱧ ᱵᱩᱫᱷᱤᱭᱟ, ᱡᱟᱦᱟᱱᱟᱜ ᱟᱭᱰᱤᱭᱟ ᱠᱟᱛᱮ᱾ ᱦᱚᱸ, ᱯᱩᱞᱤᱥᱤᱧ ᱦᱚᱦᱚᱭ ᱛᱮ ᱟᱨᱤᱧ ᱫᱟᱹᱲ ᱪᱟᱞᱟᱜ ᱛᱮ ᱤᱧ ᱫᱚᱧ ᱨᱚᱠᱷᱟᱭᱟ, ᱵᱟᱠᱷᱟᱱ ᱫᱚᱠᱚ ᱪᱟᱵᱟ ᱩᱛᱟᱹᱨᱮᱭᱟ᱾ ᱯᱩᱞᱤᱥ ᱠᱚ ᱦᱤᱡᱩᱜ ᱠᱟᱱᱟ, ᱯᱩᱞᱤᱥ ᱫᱟᱹᱲ ᱯᱩᱞᱤᱥ, ᱯᱩᱞᱤᱥ, ᱯᱩᱞᱤᱥ᱾ ᱚᱠᱚᱭ ᱯᱩᱞᱤᱥ? ᱚᱠᱟ ᱞᱮᱠᱟᱱ ᱯᱩᱞᱤᱥ? ᱪᱮᱫ ᱛᱮᱠᱚ ᱦᱤᱡᱩᱜ ᱠᱟᱱᱟ? ᱟᱨ ᱯᱩᱞᱤᱥ ᱠᱚ ᱦᱤᱡᱩᱜ ᱠᱟᱱᱟ᱾ Police, police, police. ᱭᱟ, ᱪᱟᱞᱟᱜ ᱟᱢ ᱫᱚ ᱢᱟᱹᱞᱤᱠ᱾ ᱤᱭᱟᱹ, ᱤᱧ ᱫᱚ ᱵᱟᱹᱧ ᱤᱫᱤᱭᱟ, ᱵᱟᱹᱧ ᱤᱫᱤᱭᱟ, ᱵᱟᱹᱧ ᱤᱫᱤᱭᱟ, ᱵᱟᱹᱧ ᱤᱫᱤᱭᱟ᱾ ᱮ ᱫᱤ, ᱦᱚᱸ, ᱪᱤᱞᱤᱢ ᱠᱚᱭᱚᱜᱮᱫ ᱠᱚᱣᱟ? ᱩᱱᱠᱩ ᱡᱟᱞ ᱪᱟᱴᱟᱜ ᱤᱧ ᱠᱚᱭᱚᱜᱮᱫ ᱠᱚᱣᱟ᱾ ᱩᱱᱠᱩ ᱡᱟᱞ ᱪᱟᱴᱟᱜ? ᱦᱳᱭ᱾ ᱩᱯᱷ, ᱪᱮᱫ ᱮᱢ ᱢᱮᱱᱟ ᱫᱤ, ᱪᱮᱫ ᱦᱚᱸ ᱩᱯᱟᱭ ᱵᱟᱹᱧ ᱧᱟᱢ ᱞᱮᱫ ᱛᱮ ᱞᱟᱥᱴ ᱨᱮ ᱯᱩᱞᱤᱥ ᱯᱩᱞᱤᱥ ᱢᱮᱱ ᱠᱟᱛᱮ ᱱᱩᱠᱩ ᱡᱟᱞ ᱪᱟᱴᱟᱜ ᱤᱧ ᱞᱟᱜᱟ ᱠᱮᱫ ᱠᱚᱣᱟ᱾ ᱵᱷᱟᱹᱜᱤᱢ ᱞᱟᱹᱭ ᱠᱮᱜᱼᱟ ᱵᱤᱴᱤ᱾ ᱟᱢ ᱢᱟ ᱜᱚᱨᱚᱵ ᱜᱮᱛᱟᱢ ᱰᱷᱮᱨ᱾ ᱟᱨ ᱛᱤᱥ ᱨᱮᱦᱚᱸ ᱫᱚᱠᱟᱱ ᱮᱠᱞᱟ ᱵᱟᱝ᱾ ᱮᱱᱟ ᱱᱚᱣᱟ ᱪᱚᱯᱚᱞ ᱫᱚ ᱚᱠᱚᱭᱟᱜ ᱠᱟᱱᱟ? ᱩᱱᱤ ᱢᱚᱴᱟ ᱟᱱᱟᱜ ᱦᱚᱲᱟᱜ ᱠᱟᱱᱟ᱾ ᱩᱱᱤ ᱤᱭᱟᱹ, ᱱᱚᱝᱠᱟ ᱞᱤᱡᱤ ᱚᱰᱚᱠ ᱠᱟᱱ ᱛᱟᱭ ᱫᱚ᱾ ᱦᱳᱭ, ᱦᱳᱭ, ᱦᱳᱭ᱾ ᱩᱱᱤᱭᱟᱜ? ᱰᱮᱞᱤᱵᱷᱟᱨᱤ ᱞᱮᱠᱟ ᱧᱮᱞᱚᱜ ᱠᱟᱱ ᱫᱚ᱾ ᱮᱱᱟ ᱱᱤᱱ ᱢᱟᱨᱟᱝ ᱪᱚᱯᱚᱞ ᱛᱮ ᱠᱩᱲᱟᱜᱼᱟᱭ ᱩᱱᱤ? ᱱᱚᱣᱟ ᱠᱚ ᱥᱟᱵ ᱢᱮ, ᱪᱚᱞᱚ ᱵᱟᱵᱟ ᱞᱟᱝ ᱤᱫᱤᱭᱟᱭᱟ᱾ ᱵᱟᱵᱟ ᱞᱟᱝ ᱤᱫᱤᱭᱟᱭᱟ, ᱦᱮᱸ? ᱦᱳᱭ᱾ ᱪᱚᱞ, ᱟᱹᱰᱤ ᱛᱟᱜᱲᱟ ᱢᱟᱜᱲᱟ ᱪᱚᱯᱚᱞ ᱠᱟᱱᱟ᱾ ᱱᱟᱣᱟ ᱜᱮᱭᱟ ᱵᱟᱥᱮ? ᱦᱳᱭ ᱱᱟ, ᱱᱟᱣᱟ ᱜᱮᱭᱟ, ᱱᱚᱜᱼᱚᱭ ᱵᱟᱢ ᱧᱮᱞᱮᱜᱼᱟ? ᱦᱳᱭ᱾ ᱵᱟᱨᱥᱤᱧ ᱜᱟᱱ ᱜᱮ ᱤᱭᱩᱡᱽ ᱟᱠᱟᱜᱼᱟᱭ᱾ ᱪᱚᱞᱚ, ᱡᱩᱛᱟᱹᱭᱟᱞᱟᱝ᱾